ᱤᱧ ᱨᱮᱱ ᱜᱤᱫᱽᱨᱟᱹ ᱫᱚ ᱪᱮᱫᱟᱜ ᱵᱟᱹᱱᱩᱜ ᱠᱚᱣᱟ ᱢᱮᱱ ᱠᱟᱛᱮ᱾ ᱟᱨ ᱩᱱᱤ ᱫᱚ ᱠᱟᱡᱟᱠ ᱮ ᱠᱟᱥᱛᱟᱣ ᱠᱟᱱ ᱛᱟᱦᱮᱸᱜᱼᱟ᱾ ᱥᱚᱢᱚᱭ ᱨᱮ ᱫᱟᱠᱟ ᱦᱚᱸ ᱵᱟᱝ, ᱫᱟᱠᱟ ᱵᱤᱱᱟᱹ ᱡᱚᱢ ᱠᱟᱛᱮ ᱩᱱᱤ ᱫᱚᱭ ᱨᱟᱜ ᱮᱫ ᱠᱟᱱ ᱛᱟᱦᱮᱸᱜᱼᱟ ᱟᱨ ᱮ ᱠᱚᱭᱮᱫ ᱠᱟᱱ ᱛᱟᱦᱮᱸᱜᱼᱟ ᱤᱥᱚᱨ ᱥᱟᱢᱟᱝ ᱨᱮ, ᱡᱟᱛᱮ ᱜᱤᱫᱽᱨᱟᱹᱧ ᱧᱟᱢ ᱠᱚ ᱥᱮ ᱜᱤᱫᱽᱨᱟᱹ ᱠᱚ ᱦᱩᱭᱩᱜ᱾ ᱡᱚᱦᱟᱨ ᱜᱮ ᱥᱟᱱᱟᱢ ᱠᱚ, ᱯᱨᱚᱵᱷᱩ ᱡᱤᱥᱩ ᱢᱟᱹᱥᱤ ᱧᱩᱛᱩᱢ ᱛᱮ ᱟᱯᱮ ᱥᱟᱱᱟᱢ ᱧᱮᱧᱮᱞᱤᱭᱟᱹ ᱠᱚ ᱟᱛᱟᱝ ᱫᱟᱨᱟᱢ ᱢᱮᱱᱟᱜᱼᱟ ᱱᱚᱣᱟ ᱡᱤᱥᱩ ᱨᱮ ᱵᱟᱧᱪᱟᱣ ᱤᱭᱩᱴᱩᱵᱽ ᱪᱮᱱᱮᱞ ᱥᱟᱶᱛᱮ ᱱᱚᱣᱟ ᱯᱷᱮᱥᱵᱩᱠ ᱯᱮᱡᱽ ᱨᱮ᱾ ᱟᱨ ᱵᱚᱱ ᱧᱮᱞ ᱞᱮᱠᱷᱟᱡ ᱛᱮᱦᱮᱧ ᱥᱟᱹᱨᱤ ᱜᱮ ᱟᱭᱢᱟ ᱫᱤᱱ ᱠᱷᱚᱱ ᱵᱷᱤᱰᱤᱭᱳ ᱵᱟᱹᱧ ᱟᱯᱞᱳᱰ ᱫᱟᱲᱮ ᱠᱟᱣᱫᱟ, ᱚᱱᱟ ᱠᱷᱟᱹᱛᱤᱨ ᱛᱮ ᱤᱠᱟᱹᱧ ᱠᱷᱚᱡᱚᱜ ᱠᱟᱱᱟ᱾ ᱛᱮᱦᱮᱧ ᱵᱚᱱ ᱧᱮᱞ ᱞᱮᱠᱷᱟᱡ ᱛᱮᱦᱮᱧᱟᱜ ᱫᱤᱱ ᱫᱚ ᱟᱹᱰᱤ ᱢᱟᱨᱟᱝ ᱵᱤᱥᱮᱥ ᱫᱤᱱ ᱠᱟᱱᱟ, ᱚᱠᱟᱴᱟᱜ ᱵᱚᱱ ᱧᱮᱞ ᱫᱟᱲᱮᱭᱟᱜ ᱠᱟᱱ ᱫᱚᱥᱟᱨᱟᱜ ᱦᱟᱯᱛᱟ ᱢᱮ ᱪᱟᱸᱫᱳ ᱨᱮᱱᱟᱜ, ᱢᱟᱱᱮ 2 ᱢᱮ, ᱚᱠᱟ ᱵᱚᱱ ᱢᱮᱛᱟᱜ ᱢᱟᱫᱟᱨᱥ ᱰᱮ ᱢᱮᱱ ᱠᱟᱛᱮ ᱜᱚᱴᱟ ᱫᱤᱥᱚᱢ ᱨᱮᱱ ᱠᱚ ᱵᱟᱰᱟᱭᱟ ᱥᱮ ᱠᱚ ᱢᱟᱱᱟᱣ ᱮᱫᱟ᱾ ᱟᱨ ᱛᱮᱦᱮᱧ ᱞᱮᱠᱟᱱᱟᱜ ᱫᱤᱱ ᱨᱮ ᱜᱤᱫᱽᱨᱟᱹ ᱠᱚᱫᱚ ᱟᱠᱚᱨᱮᱱ ᱜᱚᱜᱚ ᱠᱚ ᱢᱟᱱᱟᱣ ᱠᱚᱣᱟ ᱥᱮ ᱠᱚ ᱥᱚᱱᱢᱟᱱ ᱠᱚᱣᱟ᱾ ᱛᱷᱚᱲᱟ ᱜᱟᱱ ᱵᱚᱱ ᱧᱮᱞᱟ, ᱚᱱᱟ ᱵᱚᱱ ᱧᱮᱞ ᱞᱮᱠᱷᱟᱡ 1907 ᱥᱚᱱ ᱨᱮᱱᱟᱜ 12 ᱢᱮ ᱨᱮ ᱱᱚᱣᱟ ᱢᱟᱫᱟᱨᱥ ᱰᱮ ᱫᱚ ᱮᱛᱚᱦᱚᱵ ᱞᱮᱱᱟ, ᱟᱨ ᱚᱱᱟ ᱫᱚ ᱟᱱᱱᱟ ᱡᱟᱨᱵᱷᱤᱥ ᱦᱚᱛᱮ ᱛᱮ ᱮᱛᱚᱦᱚᱵ ᱞᱮᱱᱟ᱾ ᱛᱚ ᱚᱱᱟ ᱵᱚᱱ ᱧᱮᱞ ᱫᱟᱲᱮᱭᱟᱜ ᱠᱟᱱᱟ᱾ ᱛᱚ ᱚᱱᱟ ᱵᱤᱠᱷᱚᱭ ᱛᱮ ᱟᱵᱚ ᱵᱟᱹᱲᱛᱤ ᱵᱟᱵᱚᱱ ᱜᱟᱞᱢᱟᱨᱟᱜᱼᱟ, ᱚᱱᱟ ᱟᱵᱚ ᱱᱮᱴ ᱨᱮᱵᱚᱱ ᱥᱟᱨᱪ ᱞᱮᱠᱷᱟᱡ ᱟᱵᱚ ᱚᱸᱰᱮ ᱵᱚᱱ ᱧᱟᱢ ᱫᱟᱲᱮᱭᱟᱜᱼᱟ ᱚᱱᱟ ᱵᱤᱠᱷᱚᱭ ᱛᱮ᱾ ᱛᱚ ᱛᱤᱦᱤᱧ ᱤᱧ ᱥᱮᱫ ᱠᱷᱚᱱ ᱱᱚᱣᱟ ᱜᱮ ᱢᱮᱢᱮᱱ ᱫᱚ ᱥᱮ ᱢᱮᱥᱮᱡᱽ ᱫᱚ, ᱜᱤᱫᱽᱨᱟᱹ ᱠᱚ ᱥᱮ ᱡᱩᱣᱟᱹᱱ ᱠᱚ ᱢᱮᱱᱟᱜ ᱵᱚᱱ, ᱛᱤᱦᱤᱧ ᱟᱵᱚ ᱵᱚᱱ ᱧᱮᱞᱟ ᱟᱵᱚᱨᱮᱱ ᱜᱚᱜᱚ ᱵᱟᱵᱟ ᱥᱮ ᱟᱵᱚᱨᱮᱱ ᱜᱚᱜᱚ ᱵᱤᱥᱮᱥ ᱠᱟᱭᱛᱮ ᱚᱠᱟ ᱞᱮᱠᱟ ᱵᱚᱱ ᱢᱟᱱᱟᱣᱮᱫ ᱠᱚᱣᱟ᱾ ᱟᱵᱚ ᱵᱚᱱ ᱧᱮᱞ ᱞᱮᱠᱷᱟᱡ ᱠᱟᱹᱴᱤᱡ ᱛᱟᱦᱮᱸ ᱠᱟᱱ ᱡᱚᱠᱷᱮᱡ ᱨᱮᱜᱮ ᱥᱮ ᱠᱟᱹᱴᱤᱡ ᱠᱷᱚᱱ ᱥᱮ ᱛᱤᱱᱨᱮ ᱞᱟᱡ ᱨᱮᱵᱚᱱ ᱛᱟᱦᱮᱸ ᱠᱟᱱ ᱥᱮ ᱛᱤᱱᱨᱮ ᱞᱟᱡ ᱨᱮᱦᱚᱸ ᱵᱟᱵᱚᱱ ᱛᱟᱦᱮᱸ ᱠᱟᱱ ᱡᱚᱠᱷᱮᱡ ᱠᱷᱚᱱ ᱜᱚᱜᱚ ᱠᱚᱫᱚ ᱠᱷᱩᱵ ᱠᱚ ᱪᱤᱱᱛᱟᱹᱜ ᱠᱟᱱ ᱛᱟᱦᱮᱸᱫ, ᱜᱤᱫᱽᱨᱟᱹ ᱪᱤᱠᱟᱹᱛᱤᱧ ᱧᱟᱢᱮᱭᱟ ᱥᱮ ᱜᱤᱫᱽᱨᱟᱹ ᱪᱤᱠᱟᱹᱛᱤᱧ ᱧᱟᱢ ᱠᱚᱣᱟ ᱢᱮᱱ ᱠᱟᱛᱮ᱾ ᱟᱨ ᱛᱤᱱᱨᱮ ᱜᱤᱫᱽᱨᱟᱹ ᱠᱚ ᱦᱩᱭᱩᱜᱼᱟ ᱥᱮ ᱛᱤᱱᱨᱮ ᱜᱤᱫᱽᱨᱟᱹ ᱵᱚᱱ ᱦᱩᱭᱩᱜᱼᱟ, ᱩᱱ ᱨᱮᱵᱚᱱ ᱧᱮᱞ ᱫᱟᱲᱮᱭᱟᱜᱼᱟ ᱥᱟᱹᱨᱤᱜᱮ ᱜᱚᱜᱚ ᱠᱚᱫᱚ ᱟᱹᱰᱤ ᱠᱩᱥᱤ, ᱟᱹᱰᱤ ᱨᱟᱹᱥᱠᱟᱹ ᱩᱱᱠᱩᱣᱟᱜ ᱡᱤᱵᱚᱱ ᱨᱮᱵᱚᱱ ᱧᱮᱞ ᱫᱟᱲᱮᱭᱟᱜᱼᱟ᱾ ᱟᱨ ᱜᱚᱜᱚ ᱠᱚᱣᱟᱜ ᱯᱨᱚᱛᱷᱚᱢ ᱮᱢ ᱚᱠᱟᱴᱟᱜ ᱵᱚᱱ ᱧᱮᱞ ᱞᱮᱠᱷᱟᱡ, ᱵᱟᱯᱞᱟ ᱛᱟᱭᱱᱚᱢ ᱜᱚᱜᱚ ᱠᱚᱣᱟᱜ ᱯᱨᱚᱛᱷᱚᱢ ᱮᱢ ᱫᱚ ᱜᱤᱫᱽᱨᱟᱹ ᱡᱟᱛᱮ ᱠᱚ ᱧᱟᱢ ᱠᱚ, ᱱᱚᱣᱟ ᱠᱟᱱ ᱜᱮᱭᱟ ᱩᱱᱠᱩ ᱠᱚᱣᱟᱜ ᱮᱢ ᱥᱮ ᱩᱱᱠᱩ ᱠᱚᱣᱟᱜ ᱠᱩᱠᱢᱩ ᱫᱚ, ᱡᱟᱛᱮ ᱢᱤᱫᱴᱮᱡ ᱜᱤᱫᱽᱨᱟᱹᱧ ᱧᱟᱢᱮ ᱥᱮ ᱜᱤᱫᱽᱨᱟᱹ ᱠᱚᱠᱚ ᱦᱩᱭᱩᱜ, ᱟᱨ ᱚᱱᱟ ᱠᱟᱱ ᱜᱮᱭᱟ ᱮᱢ᱾ ᱛᱚ ᱜᱚᱜᱚ ᱵᱚᱱ ᱧᱮᱞ ᱞᱮᱠᱷᱟᱡ ᱥᱟᱹᱨᱤᱜᱮ ᱜᱤᱫᱽᱨᱟᱹ ᱞᱟᱹᱜᱤᱫ ᱛᱮ ᱟᱹᱰᱤ ᱟᱸᱴ ᱠᱚ ᱠᱚᱥᱴᱚᱜᱼᱟ ᱥᱮ ᱟᱹᱰᱤ ᱟᱸᱴ ᱠᱚ ᱪᱤᱱᱛᱟᱹᱜᱼᱟ, ᱟᱹᱰᱤ ᱟᱸᱴ ᱠᱚ ᱵᱷᱟᱹᱵᱤᱜᱼᱟ᱾ ᱟᱨ ᱵᱚᱱ ᱧᱮᱞ ᱠᱷᱟᱡ ᱜᱤᱫᱽᱨᱟᱹ ᱠᱚᱫᱚ ᱠᱟᱹᱴᱤᱡ ᱠᱷᱚᱱ ᱜᱮ ᱜᱚᱜᱚ ᱫᱚ ᱟᱹᱰᱤ ᱟᱸᱴᱮ ᱡᱚᱛᱚᱱ ᱵᱚᱱᱟ ᱥᱮ ᱜᱚᱜᱚ ᱫᱚ ᱟᱹᱰᱤ ᱟᱸᱴ ᱠᱚ ᱡᱚᱛᱚᱱ ᱵᱚᱱᱟ᱾ ᱪᱮᱫᱟᱜ? ᱵᱟᱵᱟ ᱵᱚᱱ ᱧᱮᱞ ᱠᱷᱟᱡ ᱵᱟᱵᱟ ᱫᱚ ᱵᱟᱨᱦᱮ ᱠᱚᱨᱮ ᱠᱟᱹᱢᱤ ᱪᱟᱞᱟᱜᱼᱟ ᱟᱨ ᱩᱱᱤ ᱫᱚᱭ ᱠᱩᱞᱟᱹᱣᱟ, ᱢᱮᱱᱠᱷᱟᱱ ᱜᱤᱫᱽᱨᱟᱹᱣᱟᱜ ᱯᱩᱨᱟᱹ ᱫᱟᱭᱤᱛᱛᱚ ᱫᱚ ᱜᱚᱜᱚ ᱴᱷᱮᱡ ᱛᱟᱦᱮᱱᱟ᱾ ᱚᱱᱟ ᱤᱭᱟᱹ ᱛᱮᱵᱚᱱ ᱧᱮᱞ ᱞᱮᱠᱷᱟᱡ ᱥᱟᱹᱨᱤᱜᱮ ᱜᱚᱜᱚ ᱫᱚ ᱡᱟᱹᱥᱛᱤ ᱜᱮᱠᱚ ᱠᱚᱥᱴᱚᱜᱼᱟ ᱜᱤᱫᱽᱨᱟᱹ ᱠᱷᱟᱹᱛᱤᱨ ᱛᱮ᱾ ᱛᱚ ᱚᱱᱟ ᱤᱭᱟᱹᱛᱮ ᱡᱟᱹᱨᱩᱲ ᱜᱮ ᱟᱵᱚ ᱪᱤᱠᱟ ᱦᱩᱭᱩᱜ ᱛᱟᱵᱚᱱᱟ, ᱜᱚᱜᱚ ᱠᱚ ᱢᱟᱱᱟᱣ ᱠᱚ ᱦᱩᱭᱩᱜ ᱛᱟᱵᱚᱱᱟ ᱥᱮ ᱜᱚᱜᱚ ᱟᱵᱚ ᱡᱟᱹᱨᱩᱲ ᱜᱮ ᱥᱚᱱᱢᱟᱱ ᱮᱢᱟᱣ ᱠᱚ ᱦᱩᱭᱩᱜ ᱛᱟᱵᱚᱱᱟ᱾ ᱛᱚ ᱚᱱᱟ ᱟᱵᱚ ᱵᱚᱱ ᱧᱮᱞ ᱫᱟᱲᱮᱭᱟᱜ ᱠᱟᱱᱟ ᱥᱟᱹᱨᱤᱜᱮ ᱛᱮᱦᱮᱧ ᱞᱮᱠᱟᱱᱟᱜ ᱫᱤᱱ ᱨᱮᱫᱚ᱾ ᱚᱱᱟ ᱤᱭᱟᱹ ᱛᱮᱜᱮ ᱟᱹᱰᱤ ᱩᱛᱟᱹᱨ ᱡᱟᱭᱜᱟ ᱨᱮ ᱜᱚᱜᱚ ᱠᱚ ᱢᱟᱱᱟᱣ ᱠᱚᱣᱟ, ᱥᱮ ᱟᱹᱰᱤ ᱩᱛᱟᱹᱨ ᱜᱤᱫᱽᱨᱟᱹ ᱠᱚᱫᱚ ᱟᱠᱚᱨᱮᱱ ᱜᱚᱜᱚ ᱠᱚ ᱱᱟᱣᱟ ᱱᱟᱣᱟ ᱜᱤᱯᱷᱴ ᱥᱮ ᱱᱟᱣᱟ ᱱᱟᱣᱟ ᱮᱢᱚᱜᱼᱟᱜ ᱥᱮ ᱚᱱᱠᱟ ᱩᱯᱚᱦᱟᱨ ᱢᱮᱱ ᱠᱟᱛᱮ ᱠᱚ ᱮᱢᱟᱣ ᱠᱚᱣᱟ, ᱟᱵᱚ ᱵᱚᱱ ᱧᱮᱞ ᱫᱟᱲᱮᱭᱟᱜᱼᱟ᱾ ᱛᱚ ᱵᱟᱭᱵᱮᱞ ᱠᱷᱚᱱᱟᱜ ᱵᱚᱱ ᱧᱮᱞ ᱞᱮᱠᱷᱟᱡ ᱚᱠᱟᱴᱟᱜ ᱫᱚ ᱮᱯᱷᱮᱥᱤ ᱠᱚ ᱞᱟᱹᱜᱤᱫ 6 ᱨᱮᱭᱟᱜ, ᱚᱸᱰᱮ ᱵᱚᱱ ᱧᱮᱞ ᱫᱟᱲᱮᱭᱟᱜ ᱠᱟᱱᱟ 1, 2, 3, ᱚᱸᱰᱮ ᱦᱚᱸ ᱟᱵᱚ ᱯᱩᱥᱴᱟᱹᱣ ᱵᱚᱱ ᱵᱩᱡᱷᱟᱹᱣ ᱫᱟᱲᱮᱭᱟᱜᱼᱟ ᱡᱮ ᱜᱤᱫᱽᱨᱟᱹ ᱠᱚ ᱪᱮᱫ ᱮ ᱢᱮᱛᱟᱣ ᱠᱚ ᱠᱟᱱᱟ ᱵᱟᱭᱵᱮᱞ ᱥᱮ ᱤᱥᱚᱨᱟᱜ ᱠᱟᱛᱷᱟ ᱪᱮᱫ ᱮ ᱢᱮᱛᱟᱣ ᱠᱚ ᱠᱟᱱᱟ᱾ ᱛᱮᱦᱮᱧ ᱚᱸᱰᱮ ᱵᱚᱱ ᱧᱮᱞ ᱞᱮᱠᱷᱟᱡ ᱯᱩᱥᱴᱟᱹᱣ ᱢᱮᱱᱫᱟ ᱡᱮ ᱜᱚᱜᱚ ᱵᱟᱵᱟ ᱢᱟᱱᱟᱣ ᱠᱚᱯᱮ ᱢᱮᱱ ᱠᱟᱛᱮ, ᱟᱨ ᱩᱱᱠᱩᱣᱟᱜ ᱠᱟᱛᱷᱟ ᱞᱮᱠᱟᱛᱮ ᱪᱟᱞᱟᱜ ᱯᱮ, ᱟᱨ ᱚᱱᱠᱟᱛᱮ ᱟᱯᱮ ᱫᱚ ᱫᱷᱟᱹᱨᱛᱤ ᱨᱮ ᱰᱷᱮᱨ ᱫᱤᱱ ᱯᱮ ᱵᱟᱦᱟᱜᱼᱟ ᱢᱮᱱ ᱠᱟᱛᱮ, ᱢᱟᱱᱮ ᱰᱷᱮᱨ ᱫᱤᱱ ᱯᱮ ᱛᱟᱦᱮᱱᱟ ᱢᱮᱱ ᱠᱟᱛᱮ ᱜᱤᱫᱽᱨᱟᱹ ᱠᱚᱠᱚ ᱢᱮᱱ ᱦᱚᱪᱚᱜ ᱠᱟᱱᱟ ᱤᱥᱚᱨᱟᱜ ᱠᱟᱛᱷᱟ ᱥᱮᱫ ᱛᱮ᱾ ᱛᱚ ᱵᱟᱭᱵᱮᱞ ᱚᱠᱟ ᱴᱷᱮᱱ ᱦᱚᱸ ᱵᱟᱭ ᱪᱮᱫ ᱟᱵᱚᱱ ᱠᱟᱱᱟ ᱡᱮ ᱟᱯᱮ ᱨᱮᱱ ᱜᱚᱜᱚ ᱵᱟᱵᱟ ᱫᱚ ᱦᱤᱨᱠᱷᱟᱹᱣ ᱠᱚᱯᱮ ᱥᱮ ᱟᱯᱮ ᱨᱮᱱ ᱜᱚᱜᱚ ᱵᱟᱵᱟ ᱫᱚ ᱟᱞᱚᱯᱮ ᱢᱟᱱᱟᱣ ᱠᱚᱣᱟ᱾ ᱵᱟᱭᱵᱮᱞ ᱱᱚᱣᱟ ᱜᱮ ᱪᱮᱫ ᱟᱵᱚᱱ ᱠᱟᱱᱟ, ᱟᱯᱮ ᱨᱮᱱ ᱜᱚᱜᱚ ᱵᱟᱵᱟ ᱢᱟᱱᱟᱣ ᱜᱟᱱᱟᱣ ᱠᱚᱯᱮ, ᱟᱯᱮ ᱨᱮᱱ ᱜᱚᱜᱚ ᱵᱟᱵᱟ ᱦᱩᱠᱩᱢ ᱠᱚ ᱵᱟᱛᱟᱣ ᱯᱮ ᱢᱮᱱ ᱠᱟᱛᱮ ᱱᱚᱣᱟᱭ ᱪᱮᱫ ᱟᱵᱚᱱ ᱠᱟᱱᱟ᱾ ᱚᱸᱰᱮ ᱟᱵᱚ ᱯᱩᱥᱴᱟᱹᱣ ᱵᱚᱱ ᱧᱮᱞ ᱫᱟᱲᱮᱭᱟᱜᱼᱟ ᱮᱯᱷᱮᱥᱤ 6 ᱨᱮᱭᱟᱜ 1 ᱠᱷᱚᱡ 3 ᱦᱟᱹᱵᱤᱡ, ᱚᱸᱰᱮ ᱵᱚᱱ ᱧᱮᱞ ᱞᱮᱠᱷᱟᱡ ᱟᱵᱚ ᱚᱸᱰᱮ ᱯᱩᱥᱴᱟᱹᱣ ᱛᱮᱵᱚᱱ ᱧᱮᱞ ᱫᱟᱲᱮᱭᱟᱜᱼᱟ ᱚᱠᱟ ᱞᱮᱠᱟ ᱜᱤᱫᱽᱨᱟᱹ ᱠᱚ ᱤᱥᱚᱨ ᱵᱟᱵᱟ ᱟᱭᱟᱜ ᱡᱤᱣᱮᱫ ᱠᱟᱛᱷᱟ ᱥᱮᱫ ᱛᱮᱭ ᱪᱮᱫ ᱟᱵᱚᱱ ᱠᱟᱱᱟ ᱡᱮ ᱚᱠᱟ ᱞᱮᱠᱟ ᱟᱵᱚ ᱜᱚᱜᱚ ᱵᱟᱵᱟ ᱢᱟᱱᱟᱣ ᱠᱚ ᱦᱩᱭᱩᱜ ᱛᱟᱵᱚᱱᱟ ᱥᱮ ᱚᱠᱟ ᱞᱮᱠᱟ ᱟᱵᱚ ᱩᱱᱠᱩ ᱥᱚᱱᱢᱟᱱ ᱦᱩᱭᱩᱜ ᱛᱟᱵᱚᱱᱟ, ᱟᱨ ᱩᱱᱠᱩ ᱵᱚᱱ ᱥᱚᱱᱢᱟᱱ ᱞᱮᱠᱚ ᱨᱮ ᱥᱮ ᱩᱱᱠᱩ ᱵᱚᱱ ᱢᱟᱱᱟᱣ ᱞᱮᱠᱚ ᱨᱮ ᱟᱵᱚᱣᱟᱜ ᱡᱤᱵᱚᱱ ᱨᱮ ᱪᱮᱫ ᱦᱩᱭᱩᱜᱼᱟ᱾ ᱚᱸᱰᱮ ᱯᱩᱥᱴᱟᱹᱣ ᱢᱮᱱᱫᱟ ᱫᱷᱟᱹᱨᱛᱤ ᱨᱮ ᱰᱷᱮᱨ ᱫᱤᱱᱮᱢ ᱵᱟᱦᱟᱜᱼᱟ ᱢᱮᱱ ᱠᱟᱛᱮ ᱢᱮᱱᱫᱟ᱾ ᱛᱚ ᱮᱠᱮᱱ ᱜᱤᱫᱽᱨᱟᱹ ᱠᱚ ᱞᱟᱹᱜᱤᱫ ᱦᱚᱸ ᱵᱟᱝ, ᱛᱮᱦᱮᱧ ᱢᱟᱫᱟᱨᱥ ᱰᱮ ᱠᱟᱱᱟ ᱢᱮᱱ ᱠᱟᱛᱮ ᱡᱮ ᱮᱠᱮᱱ ᱜᱤᱫᱽᱨᱟᱹ ᱠᱚ ᱞᱟᱹᱜᱤᱫ ᱱᱚᱣᱟ ᱠᱟᱛᱷᱟᱧ ᱢᱮᱱᱮᱫ ᱠᱟᱱᱟ, ᱚᱱᱟ ᱫᱚ ᱵᱟᱝ᱾ ᱛᱮᱦᱮᱧ ᱜᱚᱜᱚ ᱠᱚ ᱞᱟᱹᱜᱤᱫ ᱢᱤᱫᱴᱮᱡ ᱮᱠᱡᱟᱢᱯᱚᱞ ᱟᱹᱰᱤ ᱢᱚᱡᱽ ᱤᱧ ᱧᱟᱢ ᱠᱟᱜᱼᱟ ᱟᱨ ᱚᱱᱟ ᱠᱷᱚᱱ ᱵᱚᱱ ᱧᱮᱞ ᱫᱟᱲᱮᱭᱟᱜᱼᱟ᱾ ᱚᱱᱟ ᱵᱚᱱ ᱧᱮᱞ ᱞᱮᱠᱷᱟᱡ ᱯᱟᱹᱦᱤᱞ ᱥᱟᱢᱩᱭᱮᱞ 1 ᱨᱮᱭᱟᱜ 1 ᱠᱷᱚᱡ 28 ᱦᱟᱹᱵᱤᱡ ᱚᱸᱰᱮ ᱵᱚᱱ ᱧᱮᱞ ᱠᱷᱟᱡ ᱟᱹᱰᱤ ᱯᱩᱥᱴᱟᱹᱣ ᱛᱮ ᱚᱸᱰᱮ ᱵᱚᱱ ᱯᱟᱲᱦᱟᱣ ᱫᱟᱲᱮᱭᱟᱜᱼᱟ᱾ ᱛᱚ ᱱᱤᱛᱚᱜ ᱤᱧ ᱯᱟᱲᱦᱟᱣ ᱵᱚᱱ ᱥᱮ ᱚᱸᱰᱮ ᱠᱷᱚᱡ ᱯᱩᱨᱟᱹᱣ ᱞᱟᱹᱭ ᱵᱚᱱ ᱫᱚ ᱵᱟᱹᱧ ᱜᱚᱴᱟᱭᱮᱫᱟ, ᱢᱮᱱᱠᱷᱟᱱ ᱚᱸᱰᱮᱱᱟᱜ ᱠᱟᱹᱦᱱᱤ ᱵᱚᱱ ᱧᱮᱞ ᱞᱮᱠᱷᱟᱡ ᱚᱸᱰᱮ ᱢᱤᱫᱴᱮᱡ ᱵᱚᱱ ᱧᱟᱢ ᱫᱟᱲᱮᱭᱟᱜᱼᱟ, ᱢᱟᱹᱭᱡᱩ, ᱚᱸᱰᱮ ᱵᱚᱱ ᱧᱮᱞ ᱫᱟᱲᱮᱭᱟᱜᱼᱟ ᱦᱟᱱᱟ ᱧᱩᱛᱩᱢᱟᱱ, ᱟᱨ ᱵᱚᱱ ᱧᱮᱞ ᱠᱷᱟᱡ ᱦᱟᱱᱟ ᱫᱚ ᱜᱤᱫᱽᱨᱟᱹ ᱜᱮ ᱵᱟᱠᱚ ᱛᱟᱦᱮᱸ ᱠᱟᱱ ᱛᱟᱭᱟ, ᱢᱮᱱᱠᱷᱟᱱ ᱩᱱᱤ ᱫᱚ ᱪᱮᱫ ᱮ ᱪᱤᱠᱟᱹᱭᱮᱫ ᱠᱟᱱ ᱛᱟᱦᱮᱸᱜᱼᱟ? ᱡᱤᱦᱳᱣᱟ ᱤᱥᱚᱨ ᱥᱟᱢᱟᱝ ᱨᱮ ᱩᱱᱤ ᱫᱚ ᱠᱟᱡᱟᱠ ᱮ ᱠᱚᱭᱮᱫ ᱠᱟᱱ ᱛᱟᱦᱮᱸᱜᱼᱟ ᱟᱨ ᱫᱩᱠᱩᱜ ᱠᱟᱱ ᱛᱟᱦᱮᱸᱜᱼᱟ ᱡᱮ ᱤᱧ ᱨᱮᱱ ᱜᱤᱫᱽᱨᱟᱹ ᱫᱚ ᱪᱮᱫᱟᱜ ᱵᱟᱹᱱᱩᱜ ᱠᱚᱣᱟ ᱢᱮᱱ ᱠᱟᱛᱮ᱾ ᱟᱨ ᱩᱱᱤ ᱫᱚ ᱠᱟᱡᱟᱠ ᱮ ᱠᱟᱥᱛᱟᱣ ᱠᱟᱱ ᱛᱟᱦᱮᱸᱜᱼᱟ, ᱥᱚᱢᱚᱭ ᱨᱮ ᱫᱟᱠᱟ ᱦᱚᱸ ᱵᱟᱝ, ᱫᱟᱠᱟ ᱵᱤᱱᱟᱹ ᱡᱚᱢ ᱠᱟᱛᱮ ᱩᱱᱤ ᱫᱚᱭ ᱨᱟᱜ ᱮᱫ ᱠᱟᱱ ᱛᱟᱦᱮᱸᱜᱼᱟ ᱟᱨ ᱮ ᱠᱚᱭᱮᱫ ᱠᱟᱱ ᱛᱟᱦᱮᱸᱜᱼᱟ ᱤᱥᱚᱨ ᱥᱟᱢᱟᱝ ᱨᱮ ᱡᱟᱛᱮ ᱜᱤᱫᱽᱨᱟᱹᱧ ᱧᱟᱢ ᱠᱚ ᱥᱮ ᱜᱤᱫᱽᱨᱟᱹ ᱠᱚ ᱦᱩᱭᱩᱜ᱾ ᱛᱚ ᱱᱚᱰᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱦᱟᱱᱟᱣᱟᱜ ᱡᱤᱵᱚᱱ ᱥᱮᱫ ᱛᱮ ᱡᱮ ᱜᱤᱫᱽᱨᱟᱹ ᱞᱟᱹᱜᱤᱫ ᱛᱤᱱᱟᱹᱜ ᱟᱸᱴ ᱩᱱᱤ ᱫᱚᱭ ᱠᱟᱥᱛᱟᱜ ᱠᱟᱱᱟ ᱥᱮ ᱠᱚᱥᱴᱚᱜ ᱠᱟᱱᱟ ᱡᱮ ᱪᱤᱠᱟᱹᱛᱮ ᱤᱧ ᱜᱤᱫᱽᱨᱟᱹᱧ ᱧᱟᱢ ᱠᱚᱣᱟ ᱢᱮᱱ ᱠᱟᱛᱮ, ᱪᱤᱠᱟᱹᱛᱮ ᱤᱧᱟᱹᱜ ᱡᱤᱵᱚᱱ ᱨᱮ ᱜᱤᱫᱽᱨᱟᱹ ᱠᱚ ᱦᱤᱡᱩᱜᱼᱟ ᱢᱮᱱ ᱠᱟᱛᱮ ᱦᱟᱱᱟ ᱫᱚᱭ ᱠᱚᱥᱴᱚᱜ ᱠᱟᱱᱟ᱾ ᱢᱟᱱᱮ ᱵᱤᱱᱟᱹ ᱡᱚᱢ ᱠᱟᱛᱮ ᱨᱮᱦᱚᱸ ᱩᱱᱤ ᱫᱚᱭ ᱠᱚᱭᱫᱟ ᱡᱤᱦᱳᱣᱟ ᱤᱥᱥᱚᱨ ᱥᱟᱢᱟᱝ ᱨᱮ᱾ ᱟᱨ ᱵᱚᱱ ᱧᱮᱞ ᱞᱮᱠᱷᱟᱡ ᱩᱱᱤᱭᱟᱜ ᱠᱚᱭ ᱟᱹᱰᱤ ᱫᱤᱱ ᱛᱟᱭᱱᱚᱢ ᱨᱮ ᱚᱸᱰᱮ ᱟᱸᱡᱚᱢ ᱱᱟ, ᱟᱨ ᱟᱸᱡᱚᱢ ᱠᱟᱛᱮ ᱩᱱᱤ ᱫᱚ ᱜᱤᱫᱽᱨᱟᱹᱭ ᱧᱟᱢ ᱠᱮᱫᱮᱭᱟ᱾ ᱟᱨ ᱜᱤᱫᱽᱨᱟᱹ ᱧᱟᱢ ᱠᱟᱛᱮ ᱩᱱᱤ ᱪᱮᱫ ᱮ ᱢᱮᱱᱫᱟ ᱡᱮ ᱱᱚᱣᱟ ᱫᱚ ᱢᱤᱫᱴᱮᱡ ᱤᱥᱥᱚᱨ ᱥᱮᱱᱟᱜ ᱠᱷᱚᱱᱟᱜ ᱠᱟᱱᱟ, ᱥᱮ ᱤᱥᱥᱚᱨᱮ ᱮᱢ ᱠᱟᱣᱫᱤᱧᱟ, ᱡᱟᱛᱮ ᱱᱩᱭ ᱫᱚ ᱤᱥᱥᱚᱨᱮ ᱮᱢ ᱠᱟᱣᱫᱤᱧᱟ ᱟᱨ ᱱᱩᱭ ᱫᱚ ᱤᱥᱥᱚᱨ ᱞᱟᱹᱜᱤᱫ ᱜᱮ᱾ ᱟᱵᱚ ᱵᱚᱱ ᱧᱮᱞ ᱞᱮᱠᱷᱟᱡ ᱚᱱᱟ ᱞᱟᱦᱟᱨᱮ ᱦᱟᱱᱟ ᱱᱚᱝᱠᱟᱭ ᱠᱚᱭ ᱞᱮᱫᱟ ᱡᱮ ᱚᱠᱟᱴᱟᱜ ᱫᱚ ᱡᱤᱦᱳᱣᱟ ᱤᱥᱥᱚᱨ ᱴᱷᱮᱱᱮ ᱠᱚᱭ ᱞᱮᱫ ᱡᱮ ᱜᱤᱫᱽᱨᱟᱹ ᱵᱟᱵᱚᱫ ᱨᱮ, ᱩᱱᱤ ᱫᱚ ᱱᱚᱝᱠᱟᱭ ᱠᱚᱭ ᱞᱮᱫᱟ ᱡᱮ ᱜᱤᱫᱽᱨᱟᱹ ᱡᱩᱫᱤ ᱤᱥᱥᱚᱨᱮ ᱮᱢᱟᱭ ᱨᱮᱦᱚᱸ ᱩᱱᱤ ᱫᱚ ᱟᱡ ᱞᱟᱹᱜᱤᱫ ᱫᱚ ᱵᱟᱝ, ᱤᱥᱥᱚᱨ ᱞᱟᱹᱜᱤᱫ ᱜᱮ ᱦᱩᱭᱩᱜᱼᱟ, ᱤᱥᱥᱚᱨᱟᱜ ᱠᱟᱹᱢᱤ ᱞᱟᱹᱜᱤᱫ ᱜᱮ᱾ ᱚᱱᱮ ᱚᱱᱟ ᱞᱮᱠᱟᱭ ᱠᱚᱭ ᱞᱮᱫᱟ, ᱡᱟᱛᱮ ᱤᱥᱥᱚᱨᱟᱜ ᱞᱟᱹᱜᱤᱫ ᱜᱮ ᱦᱩᱭᱩᱜ ᱢᱮᱱ ᱠᱟᱛᱮ ᱚᱱᱟᱭ ᱠᱚᱭ ᱞᱮᱫᱟ ᱦᱟᱱᱟ ᱫᱚ᱾ ᱟᱨ ᱤᱥᱥᱚᱨᱮ ᱮᱢᱟᱣᱟᱫᱮ ᱛᱟᱦᱮᱸᱫ, ᱤᱥᱥᱚᱨ ᱮᱢᱟᱫᱮ ᱛᱟᱭᱱᱚᱢ ᱦᱚᱸ ᱩᱱᱤ ᱥᱟᱨᱦᱟᱣ ᱠᱮᱫᱮᱭᱟ, ᱤᱥᱥᱚᱨᱮ ᱥᱟᱨᱦᱟᱣ ᱦᱚᱪᱚᱭᱮᱱᱟ ᱡᱮ ᱥᱟᱹᱨᱤᱜᱮ ᱦᱚᱸᱜᱼᱚᱭ ᱟᱢ ᱥᱟᱢᱟᱝ ᱨᱤᱧ ᱠᱚᱭ ᱞᱮᱫᱟ ᱟᱨ ᱟᱢ ᱫᱚ ᱜᱤᱫᱽᱨᱟᱹᱢ ᱮᱢ ᱠᱟᱣᱫᱤᱧᱟ ᱟᱨ ᱱᱩᱭ ᱫᱚ ᱟᱢ ᱞᱟᱹᱜᱤᱫ ᱜᱮ ᱟᱢᱟᱜ ᱜᱮ ᱠᱟᱹᱢᱤᱭᱟ ᱢᱮᱱ ᱠᱟᱛᱮ ᱱᱚᱝᱠᱟᱭ ᱠᱚᱭ ᱞᱮᱫᱟ, ᱥᱮ ᱱᱚᱝᱠᱟ ᱦᱟᱱᱟ ᱫᱚᱭ ᱪᱤᱠᱟ ᱞᱮᱫᱟ ᱢᱮᱱ ᱠᱟᱛᱮ᱾ ᱜᱚᱜᱚ ᱠᱚ ᱞᱟᱹᱜᱤᱫ ᱱᱚᱣᱟ ᱜᱮ ᱤᱧ ᱫᱚᱧ ᱢᱮᱱᱫᱟ ᱡᱮ ᱜᱤᱫᱽᱨᱟᱹ ᱠᱚ ᱚᱠᱟ ᱞᱮᱠᱟ ᱛᱮᱵᱚᱱ ᱦᱟᱨᱟ ᱞᱮᱠᱚ ᱨᱮ, ᱦᱟᱨᱟ ᱠᱟᱛᱮ ᱟᱵᱚ ᱠᱚ ᱢᱟᱱᱟᱣ ᱵᱚᱱᱟ ᱥᱮ ᱠᱚ ᱜᱟᱱᱟᱣ ᱵᱚᱱᱟ᱾ ᱛᱮᱦᱮᱧ ᱟᱵᱚ ᱡᱩᱫᱤ ᱠᱟᱹᱴᱤᱡ ᱠᱚ ᱛᱟᱦᱮᱱ ᱠᱷᱚᱡ ᱜᱮ ᱡᱩᱫᱤ ᱟᱵᱚ ᱜᱤᱫᱽᱨᱟᱹ ᱠᱚ ᱢᱚᱡᱽ ᱟᱨ ᱥᱟᱹᱨᱤᱭᱟᱜ ᱛᱮ ᱵᱟᱵᱚᱱ ᱦᱟᱨᱟ ᱨᱟᱠᱟᱵ ᱠᱚᱣᱟ, ᱢᱚᱡᱽ ᱟᱹᱠᱤᱞ ᱰᱟᱦᱟᱨ ᱛᱮ ᱵᱟᱵᱚᱱ ᱵᱩᱡᱷᱟᱹᱣ ᱨᱟᱠᱟᱵ ᱠᱚᱣᱟ, ᱩᱱᱠᱩ ᱫᱚ ᱦᱟᱨᱟ ᱞᱮᱱᱠᱷᱟᱡ ᱟᱠᱚᱣᱟᱜ ᱠᱩᱥᱤ ᱞᱮᱠᱟ ᱛᱮᱠᱚ ᱦᱟᱨᱟ ᱨᱟᱠᱟᱵ ᱞᱮᱱᱠᱷᱟᱱ ᱦᱟᱨᱟ ᱠᱟᱛᱮ ᱫᱚ ᱛᱤᱥ ᱦᱚᱸ ᱵᱟᱠᱚ ᱢᱟᱱᱚᱛ ᱵᱚᱱᱟ ᱥᱮ ᱛᱤᱥ ᱨᱮᱦᱚᱸ ᱵᱟᱠᱚ ᱜᱟᱱᱟᱣ ᱢᱟᱱᱟᱣ ᱵᱚᱱᱟ ᱥᱮ ᱛᱤᱥ ᱨᱮᱦᱚᱸ ᱜᱚᱜᱚ ᱠᱚᱫᱚ ᱵᱟᱠᱚ ᱜᱟᱱᱟᱣ ᱢᱟᱱᱟᱣ ᱦᱚᱪᱚᱜᱼᱟ ᱜᱤᱫᱽᱨᱟᱹ ᱴᱷᱮᱱ ᱠᱷᱚᱱ᱾ ᱪᱮᱫᱟᱜ? ᱠᱟᱹᱴᱤᱡ ᱠᱷᱚᱱ ᱜᱮ ᱮᱱᱛᱮ ᱩᱱᱤ ᱫᱚ ᱢᱚᱡᱽ ᱟᱹᱠᱤᱞ ᱛᱮ ᱵᱟᱭ ᱦᱟᱨᱟ ᱨᱟᱠᱟᱵ ᱠᱟᱫᱮᱭᱟ᱾ ᱟᱨ ᱚᱱᱟ ᱤᱭᱟᱹ ᱛᱮᱜᱮ ᱱᱚᱰᱮ ᱠᱷᱚᱡ ᱫᱚ ᱱᱚᱣᱟ ᱮᱠᱡᱟᱢᱯᱚᱞ ᱵᱚᱱ ᱪᱮᱫ ᱫᱟᱲᱮᱭᱟᱜ ᱠᱟᱱᱟ ᱡᱮ ᱡᱟᱣᱜᱮ ᱜᱤᱫᱽᱨᱟᱹ ᱠᱚ ᱞᱟᱹᱜᱤᱫ ᱯᱮ ᱠᱚᱭᱟ ᱜᱚᱜᱚ ᱠᱚ᱾ ᱛᱤᱱᱟᱹᱜ ᱢᱮᱱᱟᱜ ᱯᱮ ᱜᱚᱜᱚ ᱠᱚ, ᱡᱟᱣᱜᱮ ᱜᱤᱫᱽᱨᱟᱹ ᱠᱚ ᱞᱟᱹᱜᱤᱫ ᱯᱮ ᱠᱚᱭᱟ, ᱟᱯᱮ ᱨᱮᱱ ᱜᱤᱫᱽᱨᱟᱹ ᱡᱟᱛᱮ ᱥᱟᱹᱨᱤᱭᱟᱜ ᱨᱮ ᱢᱚᱡᱽ ᱨᱮ ᱟᱨ ᱥᱟᱹᱨᱤᱭᱟᱜ ᱨᱮᱠᱚ ᱦᱟᱨᱟ ᱨᱟᱠᱟᱵᱚᱜ ᱥᱮᱫ ᱛᱮ ᱢᱤᱫ ᱫᱤᱱ ᱦᱤᱞᱳᱜ ᱢᱚᱦᱤᱢᱟ ᱠᱚ ᱥᱚᱫᱚᱨ᱾ ᱡᱮᱞᱮᱠᱟ ᱦᱟᱱᱟᱭ ᱠᱚᱭ ᱞᱮᱫᱟ ᱡᱮ ᱱᱩᱭ ᱜᱤᱫᱽᱨᱟᱹ ᱡᱟᱛᱮ ᱱᱩᱭ ᱜᱤᱫᱽᱨᱟᱹ ᱫᱚ ᱟᱢ ᱞᱟᱹᱜᱤᱫ ᱜᱮ, ᱟᱢᱟᱜ ᱢᱚᱦᱤᱢᱟ ᱞᱟᱹᱜᱤᱫ ᱜᱮ᱾ ᱛᱚ ᱱᱚᱝᱠᱟᱭ ᱠᱚᱭ ᱞᱮᱫᱟ᱾ ᱛᱚ ᱟᱯᱮ ᱜᱚᱜᱚ ᱠᱚᱣᱟᱜ ᱡᱤᱵᱚᱱ ᱨᱮ ᱱᱚᱣᱟ ᱦᱩᱭᱩᱜ ᱡᱟᱹᱨᱩᱲᱟ, ᱱᱩᱭ ᱦᱟᱱᱟ ᱞᱮᱠᱟ ᱦᱩᱭᱩᱜ ᱡᱟᱹᱨᱩᱲ ᱛᱟᱯᱮᱭᱟ, ᱡᱮ ᱡᱮᱞᱮᱠᱟ ᱦᱟᱱᱟᱭ ᱠᱚᱭ ᱞᱮᱫᱟ ᱟᱡ ᱨᱮᱱ ᱜᱤᱫᱽᱨᱟᱹ ᱞᱟᱹᱜᱤᱫ, ᱥᱟᱢᱩᱭᱮᱞ ᱞᱟᱹᱜᱤᱫ᱾ ᱟᱵᱚ ᱧᱮᱞ ᱠᱷᱟᱡ ᱥᱟᱢᱩᱭᱮᱞ ᱫᱚ ᱤᱥᱥᱚᱨᱟᱜ ᱟᱹᱰᱤ ᱩᱛᱟᱹᱨᱮ ᱠᱟᱹᱢᱤ ᱠᱮᱫᱟ, ᱥᱮ ᱤᱥᱥᱚᱨ ᱨᱮᱱ ᱢᱤᱫᱴᱮᱱ ᱠᱟᱹᱢᱤᱭᱟᱹᱭ ᱦᱩᱭᱱᱟ᱾ ᱛᱚ ᱚᱱᱠᱟ ᱜᱮ ᱛᱤᱦᱤᱧ ᱪᱮᱫᱟᱜ ᱦᱟᱱᱟ ᱫᱚ ᱩᱱᱤ ᱤᱥᱥᱚᱨ ᱴᱷᱮᱱᱮ ᱠᱚᱭ ᱞᱮᱫᱟ, ᱟᱨ ᱚᱱᱮ ᱚᱱᱠᱟ ᱜᱮ ᱛᱤᱦᱤᱧ ᱟᱯᱮ ᱜᱚᱜᱚ ᱠᱚᱦᱚᱸ ᱤᱧ ᱥᱮᱫ ᱠᱷᱚᱱ ᱱᱚᱣᱟ ᱜᱮ ᱱᱮᱦᱚᱨ, ᱛᱤᱦᱤᱧ ᱛᱤᱱᱟᱹᱜ ᱫᱚ ᱟᱯᱮ ᱨᱮᱱ ᱜᱤᱫᱽᱨᱟᱹ ᱠᱚ ᱢᱮᱱᱟᱜ ᱠᱚ, ᱡᱚᱛᱚ ᱜᱤᱫᱽᱨᱟᱹ ᱠᱚ ᱞᱟᱹᱜᱤᱫ ᱡᱟᱣ ᱜᱮᱯᱮ ᱠᱚᱭᱟ, ᱥᱮᱛᱟᱜ ᱟᱹᱭᱩᱵ ᱯᱮ ᱠᱚᱭᱟ, ᱡᱟᱛᱮ ᱩᱱᱠᱩ ᱜᱤᱫᱽᱨᱟᱹ ᱢᱚᱡᱽ ᱟᱨ ᱥᱟᱹᱨᱤᱭᱟᱜ ᱨᱮᱠᱚ ᱦᱟᱨᱟ ᱨᱟᱠᱟᱵᱚᱜ ᱟᱨ ᱢᱚᱦᱤᱢᱟ ᱦᱟᱨᱟ ᱠᱟᱛᱮ ᱠᱚ ᱥᱚᱫᱚᱨ ᱫᱟᱲᱮᱭᱟᱜ᱾ ᱱᱚᱣᱟ ᱞᱟᱹᱜᱤᱫ ᱟᱯᱮ ᱡᱟᱹᱨᱩᱲ ᱟᱯᱮ ᱨᱮᱱ ᱜᱤᱫᱽᱨᱟᱹ ᱠᱚ ᱞᱟᱹᱜᱤᱫ ᱯᱮ ᱠᱚᱭᱟ᱾ ᱮᱱᱛᱮ ᱟᱯᱮᱭᱟᱜ ᱫᱟᱭᱤᱛᱛᱚ ᱠᱟᱱᱟ ᱠᱚᱭ ᱡᱚᱝ ᱫᱚ᱾ ᱛᱤᱦᱤᱧ ᱜᱚᱜᱚ ᱠᱚ ᱠᱚᱭ ᱞᱮ ᱨᱮ ᱜᱤᱫᱽᱨᱟᱹ ᱠᱚᱣᱟᱜ ᱤᱥᱥᱚᱨ ᱫᱚ ᱡᱟᱹᱨᱩᱲ ᱜᱮ ᱟᱸᱡᱚᱢᱟ, ᱟᱨ ᱚᱱᱠᱟᱛᱮ ᱩᱱᱠᱩ ᱜᱤᱫᱽᱨᱟᱹ ᱡᱟᱹᱨᱩᱲ ᱠᱚ ᱢᱚᱡᱚᱜᱼᱟ᱾ ᱮᱠᱮᱱ ᱟᱵᱚ ᱵᱚᱱ ᱠᱚᱭᱟ ᱥᱮ ᱮᱠᱮᱱ ᱟᱵᱚ ᱵᱚᱱ ᱠᱚᱭ ᱥᱮᱫ ᱛᱮ ᱜᱤᱫᱽᱨᱟᱹ ᱠᱚ ᱢᱚᱡᱚᱜᱼᱟ, ᱚᱱᱟ ᱦᱚᱸ ᱵᱟᱝ᱾ ᱛᱤᱦᱤᱧ ᱟᱵᱚ ᱪᱮᱫ ᱞᱮᱠᱟ ᱵᱚᱱ ᱵᱮᱵᱚᱦᱟᱨᱟ, ᱟᱵᱚᱣᱟᱜ ᱵᱮᱵᱚᱦᱟᱨ ᱦᱚᱸ ᱢᱚᱡᱚᱜ ᱦᱩᱭᱩᱜ ᱡᱟᱹᱨᱩᱲ ᱛᱟᱵᱚᱱᱟ, ᱟᱵᱚᱣᱟᱜ ᱠᱮᱨᱮᱠᱴᱟᱨ ᱢᱚᱡᱽ ᱦᱩᱭᱩᱜ ᱡᱟᱹᱨᱩᱲ ᱛᱟᱵᱚᱱᱟ᱾ ᱟᱵᱚᱣᱟᱜ ᱠᱮᱨᱮᱠᱴᱟᱨ ᱡᱩᱫᱤ ᱵᱟᱹᱲᱤᱡ ᱜᱮᱭᱟ, ᱥᱮ ᱜᱚᱜᱚ ᱟᱯᱮ ᱠᱚᱣᱟᱜ ᱡᱩᱫᱤ ᱠᱮᱨᱮᱠᱴᱟᱨ ᱜᱮ ᱵᱟᱹᱲᱤᱡ ᱜᱮᱭᱟ, ᱟᱯᱮ ᱡᱩᱫᱤ ᱟᱯᱮ ᱨᱮᱱ ᱜᱤᱫᱽᱨᱟᱹ ᱥᱟᱢᱟᱝ ᱨᱮ ᱵᱟᱹᱲᱤᱡ ᱵᱟᱹᱲᱤᱡ ᱯᱮ ᱨᱚᱲᱟ, ᱟᱯᱮ ᱨᱮᱱ ᱜᱤᱫᱽᱨᱟᱹ ᱥᱟᱢᱟᱝ ᱨᱮ ᱵᱟᱹᱲᱤᱡ ᱵᱟᱹᱲᱤᱡ ᱯᱮ ᱵᱮᱵᱚᱦᱟᱨᱟ, ᱟᱯᱮ ᱨᱮᱱ ᱜᱤᱫᱽᱨᱟᱹ ᱥᱟᱢᱟᱝ ᱨᱮ ᱵᱟᱹᱲᱤᱡ ᱵᱟᱹᱲᱤᱡ ᱯᱮ ᱡᱚᱢ ᱧᱩᱭᱟ, ᱛᱚ ᱩᱱᱠᱩ ᱜᱤᱫᱽᱨᱟᱹ ᱫᱚ ᱠᱚ ᱦᱟᱨᱟ ᱤᱫᱤᱜ ᱨᱮ ᱚᱱᱟ ᱠᱚ ᱧᱮᱞᱟ ᱟᱨ ᱚᱱᱟ ᱜᱮᱠᱚ ᱪᱮᱫᱟ᱾ ᱛᱚ ᱚᱱᱟ ᱤᱭᱟᱹᱛᱮ ᱩᱱᱠᱩ ᱠᱚ ᱦᱟᱨᱟᱜ ᱨᱮ, ᱦᱟᱨᱟ ᱠᱟᱛᱮ ᱟᱯᱮ ᱪᱤᱠᱟ ᱞᱮᱠᱟ ᱛᱮᱠᱚ ᱢᱟᱱᱟᱣ ᱠᱮᱯᱮᱭᱟ ᱥᱮ ᱪᱤᱠᱟ ᱞᱮᱠᱟᱛᱮ ᱟᱯᱮ ᱠᱚ ᱥᱚᱱᱢᱟᱱ ᱠᱮᱯᱮᱭᱟ, ᱱᱚᱣᱟ ᱜᱮ ᱤᱧ ᱥᱮᱫ ᱠᱷᱚᱱ ᱢᱮᱱ᱾ ᱛᱮᱦᱮᱧ ᱡᱩᱫᱤ ᱟᱯᱮᱭᱟᱜ ᱨᱮ ᱡᱩᱫᱤ ᱵᱟᱹᱲᱤᱡ ᱢᱮᱱᱟᱜ ᱠᱷᱟᱡ ᱟᱯᱮᱭᱟᱜ ᱡᱤᱵᱚᱱ ᱨᱮ, ᱚᱱᱠᱟᱛᱮ ᱟᱯᱮ ᱨᱮᱱ ᱜᱤᱫᱽᱨᱟᱹ ᱫᱚ ᱛᱤᱥ ᱨᱮᱦᱚᱸ ᱢᱚᱡᱟᱜ ᱨᱮ ᱵᱟᱠᱚ ᱦᱮᱡ ᱫᱟᱲᱮᱭᱟᱜᱼᱟ᱾ ᱚᱱᱟ ᱤᱭᱟᱹᱛᱮ ᱢᱟᱲᱟᱝ ᱟᱯᱮ ᱜᱮ ᱥᱚᱱᱛᱚᱨᱚᱜ ᱯᱮ, ᱟᱯᱮ ᱜᱮ ᱢᱚᱡᱟᱜ ᱨᱮ ᱦᱤᱡᱩᱜ ᱯᱮ, ᱟᱨ ᱚᱱᱠᱟᱛᱮ ᱢᱚᱡᱟᱜ ᱨᱮ ᱛᱤᱱ ᱨᱮᱯᱮ ᱛᱟᱦᱮᱱᱟ, ᱟᱯᱮ ᱨᱮᱱ ᱜᱤᱫᱽᱨᱟᱹ ᱠᱚ ᱯᱮ ᱥᱤᱠᱷᱟᱹᱣ ᱠᱚᱨᱮ ᱦᱟᱨᱟ ᱠᱟᱛᱮ ᱨᱮᱦᱚᱸ ᱩᱱᱠᱩ ᱫᱚ ᱟᱯᱮ ᱠᱚ ᱢᱟᱱᱟᱣ ᱯᱮᱭᱟ ᱥᱮ ᱦᱟᱨᱟ ᱠᱟᱛᱮ ᱟᱯᱮ ᱠᱚ ᱜᱟᱱᱟᱣ ᱢᱟᱱᱟᱣ ᱯᱮᱭᱟ ᱥᱮ ᱠᱚ ᱥᱚᱱᱢᱟᱱ ᱯᱮᱭᱟ ᱥᱮ ᱟᱯᱮᱭᱟᱜ ᱫᱩᱞᱟᱹᱲ ᱫᱚ ᱛᱤᱥ ᱦᱚᱸ ᱵᱟᱠᱚ ᱦᱤᱲᱤᱧᱟ᱾ ᱛᱚ ᱱᱚᱣᱟ ᱜᱮ ᱤᱧ ᱥᱮᱱᱟᱜ ᱠᱷᱚᱱ ᱢᱮᱥᱮᱡᱽ ᱥᱮ ᱱᱚᱣᱟ ᱜᱮ ᱤᱧ ᱫᱚ ᱜᱟᱯᱟᱞᱢᱟᱨᱟᱣ ᱥᱟᱱᱟ ᱠᱤᱫᱤᱧᱟ ᱛᱮᱦᱮᱧᱟᱜ ᱫᱤᱱ ᱨᱮ, ᱡᱮ ᱱᱚᱣᱟ ᱢᱟᱫᱟᱨᱥ ᱰᱮ ᱨᱮ ᱡᱟᱛᱮ ᱜᱤᱫᱽᱨᱟᱹ ᱠᱚᱦᱚᱸ ᱜᱚᱜᱚ ᱵᱟᱵᱟ ᱠᱚ ᱢᱟᱱᱟᱣ ᱜᱟᱱᱟᱣ ᱠᱚ, ᱟᱨ ᱚᱠᱚᱭ ᱫᱚ ᱜᱤᱫᱽᱨᱟᱹ ᱨᱮᱱ ᱮᱸᱜᱟᱛ ᱦᱚᱸ ᱡᱟᱣᱜᱮ ᱡᱟᱛᱮ ᱜᱤᱫᱽᱨᱟᱹ ᱠᱚ ᱞᱟᱹᱜᱤᱫ ᱮ ᱠᱚᱭ᱾ ᱮᱠᱮᱱ ᱜᱤᱫᱽᱨᱟᱹ ᱨᱮᱱ ᱮᱸᱜᱟᱛ ᱫᱚ ᱵᱟᱝ, ᱜᱤᱫᱽᱨᱟᱹ ᱨᱮᱱ ᱮᱸᱜᱟᱛ ᱟᱯᱟᱛ ᱵᱟᱱᱟ ᱦᱚᱲ ᱜᱮ ᱡᱟᱛᱮ ᱜᱤᱫᱽᱨᱟᱹ ᱞᱟᱹᱜᱤᱫ ᱥᱮ ᱟᱵᱮᱱ ᱨᱮᱱ ᱜᱤᱫᱽᱨᱟᱹ ᱞᱟᱹᱜᱤᱫ ᱡᱟᱣᱜᱮ ᱵᱮᱱ ᱠᱚᱭ, ᱟᱨ ᱚᱱᱠᱟᱛᱮ ᱥᱟᱹᱨᱤ ᱟᱨ ᱢᱚᱡᱽ ᱛᱮ ᱦᱟᱨᱟ ᱨᱟᱠᱟᱵᱚᱜ ᱛᱮ ᱢᱤᱫ ᱫᱤᱱ ᱦᱤᱞᱳᱜ ᱢᱚᱡᱽ ᱜᱤᱫᱽᱨᱟᱹ ᱦᱩᱭᱩᱜ, ᱟᱨ ᱦᱟᱨᱟ ᱠᱟᱛᱮ ᱡᱟᱛᱮ ᱟᱵᱮᱱ ᱦᱚᱸ ᱢᱚᱡᱽ ᱠᱩᱥᱤ ᱵᱮᱱ ᱟᱹᱭᱠᱟᱹᱣ ᱩᱱᱤ ᱜᱤᱫᱽᱨᱟᱹ ᱥᱮᱫ ᱛᱮ, ᱟᱨ ᱤᱥᱚᱨᱟᱜ ᱦᱚᱸ ᱢᱚᱦᱤᱢᱟ ᱦᱩᱭᱩᱜ᱾ ᱢᱟ ᱮᱱᱠᱷᱟᱱ ᱛᱮᱦᱮᱧᱟᱜ ᱠᱟᱛᱷᱟ ᱱᱚᱰᱮ ᱦᱟᱹᱵᱤᱡ ᱜᱮ᱾ ᱤᱥᱚᱨ ᱜᱮ ᱱᱚᱣᱟ ᱠᱟᱛᱷᱟ ᱥᱮᱫ ᱛᱮ ᱜᱚᱲᱚ ᱟᱨ ᱵᱷᱚᱨ ᱵᱚᱱ ᱮᱢᱟ᱾ ᱢᱟ ᱥᱟᱱᱟᱢ ᱠᱚ ᱡᱚᱦᱟᱨ ᱜᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾